ᱦᱟᱭ, ᱡᱚᱦᱟᱨ ᱜᱮ ᱜᱟᱛᱮ ᱠᱚ᱾ ᱟᱨ ᱢᱤᱫᱴᱟᱝ ᱱᱟᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱚᱜ ᱟᱹᱧ ᱟᱯᱮ ᱦᱚᱸ ᱱᱟᱯᱟᱭ ᱜᱮ ᱢᱮᱱᱟᱜ ᱯᱮᱭᱟ᱾ ᱛᱚᱵᱮ ᱢᱟ ᱮᱱᱠᱷᱟᱱ ᱜᱟᱛᱮ ᱠᱚ, ᱥᱮᱨᱢᱟ ᱤᱯᱤᱞ ᱥᱟᱱᱛᱟᱞᱤ ᱵᱞᱚᱜ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱫᱚ ᱟᱨ ᱢᱤᱫᱴᱟᱝ ᱱᱟᱣᱟ ᱡᱤᱱᱤᱥ ᱠᱤᱨᱤᱧ ᱥᱮᱱ ᱦᱩᱭᱩᱜᱼᱟ᱾ ᱱᱚᱣᱟ ᱡᱤᱱᱤᱥ ᱠᱤᱨᱤᱧ ᱥᱮᱱ ᱦᱩᱭᱩᱜ ᱫᱚ, ᱚᱱᱟ ᱧᱩᱛᱩᱢ ᱫᱚ ᱯᱚᱨᱮ ᱛᱤᱧ ᱫᱮᱠᱷᱟᱣ ᱟᱯᱮᱭᱟ ᱦᱟᱸᱰᱮ ᱥᱮᱱ ᱠᱟᱛᱮ᱾ ᱛᱚᱵᱮ ᱢᱟ ᱮᱱᱠᱷᱟᱱ ᱜᱟᱛᱮ ᱠᱚ, ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱛᱚᱵᱮ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱢᱮᱢ ᱫᱮᱡᱚᱜ ᱠᱟᱱᱟ ᱨᱟᱦᱤ ᱪᱟᱹᱣᱰᱟᱹᱞ ᱪᱮᱛᱟᱱ᱾ ᱵᱮᱨᱮᱫ ᱟᱢ ᱥᱮ ᱵᱟᱝ? ᱪᱮᱫ ᱠᱚᱫᱚᱢ ᱥᱟᱵ ᱟᱱᱟ? ᱱᱤᱛᱚᱜ ᱫᱚᱞᱤᱧ ᱛᱮᱭᱟᱨ ᱥᱟᱹᱛ ᱟᱠᱟᱱᱟ᱾ ᱱᱤᱛᱚᱜ ᱫᱚᱞᱤᱧ ᱪᱟᱞᱟᱜᱼᱟ, ᱦᱟᱸᱰᱮ ᱥᱮᱱ ᱠᱟᱛᱮ ᱵᱚᱱ ᱧᱟᱯᱟᱢᱟ᱾ ᱛᱚᱵᱮ ᱢᱟ ᱮᱱᱠᱷᱟᱱ ᱜᱟᱛᱮ ᱠᱚ, ᱠᱚᱱᱴᱤᱱᱤᱭᱩ ᱵᱷᱤᱰᱤᱭᱳ ᱨᱮ ᱛᱟᱦᱮᱱ ᱛᱟᱵᱚᱱ ᱯᱮ᱾ ᱚᱭᱮᱫᱟᱨ ᱠᱚᱦᱚᱸ ᱢᱚᱴᱟᱢᱩᱴᱤ ᱨᱤᱢᱤᱞ ᱨᱤᱢᱤᱞ ᱵᱷᱟᱵᱽ, ᱨᱮᱭᱟᱲ ᱜᱮ ᱦᱚᱭᱮᱫᱟᱭ᱾ ᱵᱷᱟᱜᱮ ᱵᱩᱡᱷᱟᱹᱜ ᱠᱟᱱᱟ, ᱦᱟᱞᱠᱟ ᱦᱟᱞᱠᱟ ᱥᱤᱛᱩᱝ ᱦᱚᱸ ᱢᱮᱱᱟᱜᱼᱟ ᱟᱨ ᱦᱚᱭ ᱦᱚᱸ᱾ ᱛᱚᱵᱮ ᱞᱟᱛᱟᱨᱤᱧ ᱟᱬᱜᱚ ᱞᱮᱱ ᱜᱮ ᱯᱩᱭᱞᱩ᱾ ᱱᱚᱜᱼᱚᱭ ᱤᱧᱟᱹᱜ ᱛᱟᱭᱱᱚᱢ ᱨᱮ ᱵᱤᱞᱰᱤᱝ ᱯᱮ ᱧᱮᱞ ᱧᱟᱢᱮᱫ ᱫᱚ, ᱱᱚᱣᱟ ᱵᱤᱞᱰᱤᱝ ᱫᱚ, ᱱᱚᱣᱟ ᱵᱤᱞᱰᱤᱝ ᱨᱮᱜᱮ ᱞᱮ ᱛᱟᱦᱮᱱ ᱠᱟᱱᱟ᱾ ᱟᱨ ᱱᱚᱜᱼᱚᱭ ᱚᱱᱮ ᱛᱟᱭᱱᱚᱢ ᱨᱮ ᱚᱱᱮ ᱛᱚᱨᱟ, ᱚᱱᱟ ᱫᱚ ᱵᱤᱴᱤᱭᱟᱜ ᱥᱠᱩᱞ ᱠᱟᱱᱟ᱾ ᱵᱤᱴᱤ ᱞᱟᱹᱜᱤᱫ ᱟᱡ ᱟᱭᱳ ᱫᱟᱠᱟᱭ ᱤᱫᱤ ᱦᱚᱴᱚ ᱪᱟᱞᱟᱣ ᱞᱮᱱᱟᱭ᱾ ᱛᱚ ᱱᱤᱛᱚᱜ ᱫᱚ ᱱᱚᱣᱟ ᱦᱚᱨ ᱡᱮ ᱪᱟᱞᱟᱣ ᱠᱟᱱᱟ, ᱱᱚᱣᱟ ᱦᱚᱨ ᱛᱮᱜᱮ ᱥᱚᱡᱷᱮ ᱥᱩᱨ ᱨᱮᱜᱮ ᱵᱟᱡᱟᱨ ᱢᱮᱱᱟᱜᱼᱟ᱾ ᱵᱟᱡᱟᱨ ᱥᱩᱨ ᱨᱮᱜᱮ ᱞᱮ ᱛᱟᱦᱮᱱ ᱠᱟᱱ ᱜᱮᱭᱟ᱾ ᱦᱚᱸ, ᱚᱱᱟ ᱥᱟᱢᱟᱝ ᱨᱮᱱᱟᱜ ᱯᱩᱱ ᱛᱟᱞᱟ ᱵᱤᱞᱰᱤᱝ ᱯᱮ ᱧᱮᱞ ᱧᱟᱢᱮᱫ ᱫᱚ, ᱚᱱᱟ ᱵᱤᱞᱰᱤᱝ ᱫᱚ ᱱᱟᱣᱟ ᱜᱮᱠᱚ ᱵᱮᱱᱟᱣ ᱠᱟᱫᱟ ᱠᱚ᱾ ᱟᱹᱰᱤ ᱪᱮᱦᱨᱟ ᱠᱚ ᱵᱮᱱᱟᱣ ᱠᱟᱫᱟ ᱠᱚ᱾ ᱥᱟᱣᱩᱛᱷ ᱤᱱᱰᱤᱭᱟᱱ ᱫᱤᱥᱚᱢ ᱨᱮ ᱥᱮᱬᱟ ᱥᱮᱬᱟ ᱵᱤᱞᱰᱤᱝ ᱠᱚ ᱧᱮᱞ ᱢᱮ, ᱵᱤᱞᱰᱤᱝ ᱨᱮ ᱪᱷᱟᱫᱽ ᱫᱮᱡᱚᱜ ᱞᱟᱹᱜᱤᱫ ᱥᱤᱬᱤ ᱫᱚ ᱵᱟᱦᱨᱮ ᱫᱷᱟᱨᱮ ᱜᱮ ᱛᱟᱦᱮᱱᱟ, ᱚᱲᱟᱜ ᱵᱷᱤᱛᱤᱨ ᱠᱷᱚᱱᱟᱜ ᱫᱚ ᱥᱤᱬᱤ ᱵᱟᱝ ᱛᱟᱦᱮᱱᱟ᱾ ᱛᱟᱲᱟᱢ ᱠᱟᱫ ᱜᱮᱭᱟᱞᱤᱧ ᱱᱤᱛ ᱫᱷᱟᱹᱨᱤᱡ ᱦᱚᱸ᱾ ᱚᱱᱟ ᱦᱚᱨᱛᱮ ᱟᱨ ᱠᱟᱹᱡ ᱪᱩᱞᱩᱝ ᱢᱮᱱᱟᱜᱼᱟ, 5 ᱢᱤᱱᱤᱴ ᱠᱷᱟᱱ ᱜᱮᱞᱤᱧ ᱥᱮᱴᱮᱨᱚᱜᱼᱟ᱾ ᱡᱟᱦᱟᱸ ᱥᱮᱫ ᱜᱮ ᱠᱚᱭᱚᱜ ᱢᱮ, ᱥᱮᱬᱟ ᱥᱮᱬᱟ ᱵᱤᱞᱰᱤᱝ ᱟᱨ ᱢᱤᱢᱤᱫᱴᱤᱡ ᱚᱲᱟᱜ ᱨᱮ ᱵᱟᱨᱭᱟ ᱯᱮᱭᱟ ᱠᱟᱛᱮᱫ ᱵᱟᱭᱤᱠ, ᱠᱟᱨ, ᱥᱟᱱᱟᱢᱟᱜ ᱜᱮ ᱢᱮᱱᱟᱜ ᱛᱟᱠᱚᱣᱟ ᱱᱚᱛᱮ ᱫᱚ᱾ ᱥᱟᱭᱠᱮᱞ ᱠᱚᱫᱚ ᱠᱷᱩᱵ ᱠᱚᱢᱮᱢ ᱧᱮᱞ ᱧᱟᱢᱟ ᱱᱚᱣᱟ ᱠᱚᱨᱮ ᱫᱚ᱾ ᱱᱚᱜᱼᱚᱭ ᱦᱚᱨ ᱛᱮᱞᱤᱧ ᱧᱮᱞ ᱧᱟᱢᱮᱫ ᱫᱚᱯᱮ, ᱟᱨ ᱠᱟᱹᱡ ᱪᱩᱞᱩᱝ ᱢᱮᱱᱟᱜᱼᱟ ᱚᱱᱟ ᱫᱚᱠᱟᱱ, ᱚᱱᱮ ᱥᱟᱢᱟᱝ ᱨᱮᱯᱮ ᱧᱮᱞ ᱧᱟᱢᱮᱫ ᱫᱚ ᱚᱱᱟ ᱫᱚᱠᱟᱱ ᱜᱮ᱾ ᱱᱚᱜᱼᱚᱭ ᱱᱚᱣᱟ ᱫᱚᱠᱟᱱ, ᱚᱠᱟ ᱡᱤᱱᱤᱥ ᱠᱤᱨᱤᱧ ᱞᱤᱧ ᱦᱮᱡ ᱟᱠᱟᱱ ᱫᱚ, ᱚᱱᱟ ᱡᱤᱱᱤᱥ ᱠᱚ ᱧᱮᱞ ᱛᱮᱜᱮ ᱯᱮ ᱵᱩᱡᱷᱟᱹᱣ ᱫᱟᱲᱮᱭᱟᱜ ᱠᱟᱱᱟ ᱪᱮᱫ ᱠᱤᱨᱤᱧ ᱞᱤᱧ ᱦᱮᱡ ᱟᱠᱟᱱᱟ᱾ ᱮᱠᱪᱩᱭᱮᱞᱤ ᱱᱚᱣᱟ ᱫᱚ ᱳᱣᱟᱨᱠᱥᱚᱯ ᱫᱚᱠᱟᱱ ᱠᱟᱱᱟ᱾ ᱱᱚᱰᱮ ᱫᱚ ᱡᱟᱦᱟᱱ ᱢᱮᱥᱤᱱ ᱠᱚ ᱢᱟᱱᱮ ᱠᱷᱟᱨᱟᱯ ᱞᱮᱱᱠᱷᱟᱱ ᱱᱚᱣᱟ ᱫᱚᱭ ᱥᱟᱹᱨᱟᱹᱭᱟᱭ᱾ ᱟᱨ ᱢᱤᱫᱴᱟᱝ ᱫᱚᱠᱟᱱ ᱢᱮᱱᱟᱜ ᱛᱟᱭᱟ ᱥᱟᱢᱟᱝ ᱨᱮ, ᱪᱚᱞᱚᱧ ᱫᱮᱠᱷᱟᱣ ᱟᱯᱮ ᱠᱟᱱᱟ᱾ ᱫᱚᱠᱟᱱ ᱦᱮᱡ ᱠᱟᱛᱮ ᱞᱤᱧ ᱠᱷᱩᱞᱟᱹᱣ ᱦᱚᱪᱚᱭᱮ ᱠᱟᱱᱟ᱾ ᱱᱚᱜᱼᱚᱭ ᱧᱮᱞ ᱧᱟᱢ ᱮᱫᱟ ᱯᱮ, ᱱᱚᱣᱟ ᱜᱮ ᱫᱚᱠᱟᱱ ᱠᱟᱱᱟ᱾ ᱟᱹᱞᱤᱧ ᱦᱮᱡ ᱠᱟᱛᱮ ᱚᱱᱟ ᱫᱚᱠᱟᱱᱮ ᱨᱟᱲᱟᱭᱮᱫᱟ᱾ ᱜᱟᱛᱮ ᱠᱚ, ᱡᱟᱦᱟᱱ ᱡᱤᱱᱤᱥ ᱠᱤᱨᱤᱧ ᱯᱮ ᱪᱟᱞᱟᱜ ᱠᱷᱟᱱ, ᱢᱚᱱᱮ ᱯᱮ ᱫᱚᱦᱚᱭᱟ ᱡᱮ ᱫᱚᱠᱟᱱ ᱠᱷᱩᱞᱟᱹᱣ ᱥᱚᱸᱜᱮ ᱛᱟᱨᱟ ᱡᱤᱱᱤᱥ ᱯᱮ ᱠᱤᱨᱤᱧᱟ᱾ ᱪᱮᱫᱟᱜ? ᱯᱩᱭᱞᱩ ᱠᱟᱥᱴᱚᱢᱟᱨ ᱫᱚ ᱚᱠᱟ ᱫᱟᱢ ᱛᱮᱢ ᱞᱟᱹᱭᱟᱭᱟ, ᱚᱱᱟ ᱫᱟᱢ ᱛᱮᱜᱮ ᱮᱢᱟᱢᱟᱭ᱾ ᱢᱟᱱᱮ ᱩᱱᱤ ᱠᱟᱥᱴᱚᱢᱟᱨ ᱫᱚ ᱵᱟᱠᱚ ᱨᱩᱣᱟᱹᱲᱮᱭᱟ ᱠᱚ᱾ ᱫᱚᱠᱟᱱ ᱞᱤᱧ ᱨᱟᱲᱟ ᱦᱚᱪᱚ ᱠᱟᱫᱟ᱾ ᱱᱚᱜᱼᱚᱭ ᱧᱮᱞ ᱯᱮ, ᱱᱚᱣᱟ ᱜᱮ ᱥᱟᱨᱯᱨᱟᱭᱤᱡᱽ᱾ ᱛᱮᱦᱮᱧ ᱫᱚ ᱥᱤᱞᱟᱹᱭ ᱢᱮᱥᱤᱱ ᱠᱤᱨᱤᱧ ᱞᱤᱧ ᱦᱮᱡ ᱟᱠᱟᱱᱟ᱾ ᱫᱮᱠᱷᱟᱣ ᱵᱚᱱᱟ ᱪᱮᱫ ᱪᱮᱫ ᱞᱮᱠᱟ ᱫᱟᱢ ᱠᱚ ᱢᱮᱱᱟᱜᱼᱟ ᱟᱨ ᱛᱤᱱᱟᱹᱜ ᱛᱮᱞᱤᱧ ᱠᱤᱨᱤᱧ ᱤᱫᱤᱭᱮᱫᱟ, ᱱᱚᱣᱟ ᱠᱚᱜᱮᱞᱤᱧ ᱫᱮᱠᱷᱟᱣ ᱟᱯᱮᱭᱟ᱾ ᱛᱚᱵᱮ ᱢᱟ ᱮᱱᱠᱷᱟᱱ ᱧᱮᱞ ᱦᱟᱛᱟᱲ ᱛᱟᱵᱚᱱ ᱯᱮ᱾ ᱯᱩᱭᱞᱩ ᱞᱤᱧ ᱵᱟᱪᱷᱟᱣ ᱞᱮᱜᱮ ᱚᱠᱟ ᱞᱮᱠᱟᱱᱟᱜ ᱞᱤᱧ ᱵᱟᱪᱷᱟᱣᱮᱫᱟ᱾ लगाओ, अच्छा है तो रेट ज़्यादा है। ये कंपनी का है, दोस्तों, मशीन है। नंबर 1 का। हैंडल है? वो हैंडल का ही तो, अब स्टैंड है तो हैंडल की जरूरत नहीं है। हाँ, वो बोले तो स्टैंड नहीं है तो हैंडल लगाना पड़ेगा। हाँ। ᱵᱟᱪᱷᱟᱭ ᱛᱟᱹᱞᱤᱧᱟᱭ ᱫᱮᱠᱷᱤ ᱚᱠᱟ ᱞᱮᱠᱟᱱᱟᱜ ᱢᱮᱥᱤᱱ᱾ ᱮᱠᱫᱚᱢ ᱴᱮᱵᱤᱞ ᱨᱮ ᱥᱮᱴ ᱦᱩᱭᱩᱜᱼᱟ ᱵᱟᱝ? ᱦᱮᱸ᱾ ᱡᱟᱦᱟᱸ ᱴᱮᱵᱤᱞ ᱠᱚ ᱞᱟᱡ ᱡᱩᱞ ᱟᱠᱟᱱᱟ, ᱢᱤᱫᱴᱟᱝ ᱚᱱᱟ ᱦᱮᱱᱰᱮᱞ ᱠᱚ ᱞᱟᱝ᱾ ये कलर सब फिट गया ना इधर? वो नहीं, दूसरा देख लीजिए आपको। अच्छा, सैंपल, हाँ, ओके, ओके। दूसरा पूरा पैकिंग है। Okay, okay. अभी कौन सा चीज भी खरीदो, 1 साल का वारंटी रहता है। गारंटी है? हाँ, वो गारंटी नहीं रहता। वारंटी, वारंटी, 1 साल के अंदर कुछ है तो उसका पार्ट्स वार्ट्स जो भी है वो बदल के देता है। और गारंटी अलग है, वारंटी अलग है। नहीं है, टूट गया तो पैसा लगा देता है, टूट गया तो हम लोग करेंगे। सबसे अच्छा क्वालिटी यही लगता है। ये सब मशीन का क्या रेट है? ये पूरा करंट का ही है ना ये सब? वो बड़ा मशीन है। वो 8000 है। कौन सा? ᱟᱹᱰᱤ ᱨᱚᱠᱚᱢ ᱢᱮᱥᱤᱱ ᱢᱮᱱᱟᱜᱼᱟ, ᱠᱟᱨᱮᱱᱴ ᱛᱮᱦᱚᱸ ᱢᱮᱱᱟᱜᱼᱟ, ᱱᱚᱰᱮ ᱠᱟᱨᱮᱱᱴ ᱢᱚᱴᱚᱨ ᱠᱚ ᱢᱮᱱᱟᱜᱼᱟ, ᱥᱟᱱᱟᱢ ᱨᱚᱠᱚᱢᱟᱜ ᱜᱮ ᱢᱮᱥᱤᱱ ᱢᱮᱱᱟᱜᱼᱟ ᱢᱚᱴᱟᱢᱩᱴᱤ᱾ ᱴᱷᱤᱠ ᱟᱪᱷᱮ, ᱡᱚᱢ ᱫᱟᱞ ᱞᱮᱜᱮ ᱞᱤᱧ, ᱛᱟᱨᱯᱚᱨᱮ ᱛᱤᱱᱟᱹᱜ ᱛᱮ ᱮᱢᱟᱞᱤᱧ ᱠᱟᱱᱟᱭ ᱥᱟᱱᱟᱢᱟᱜ ᱰᱤᱴᱮᱞᱥ ᱤᱧ ᱫᱮᱠᱷᱟᱣ ᱟᱵᱚᱱᱟ᱾ ᱢᱟᱲᱟᱝ ᱞᱤᱧ ᱫᱚᱨ ᱫᱟᱢ ᱞᱮᱜᱮ, ᱱᱚᱛᱮ ᱨᱮ ᱧᱮᱞ ᱯᱮ ᱯᱩᱨᱟᱹ ᱥᱮᱴ ᱠᱚᱜᱮ ᱢᱮᱱᱟᱜᱼᱟ᱾ ᱱᱚᱜᱼᱚᱭ फाइनल कर दीजिए ये। हो गया नाश्ता? हो गया भाई। कंपनी वाला कल दो बार फोन करा। कल कंपनी वाला दो बार फोन करा। क्या हुआ? डालो, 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 डालो। ᱦᱩᱰᱤᱧ ᱥᱟᱺᱦᱤᱡ ᱜᱮ ᱫᱚᱠᱟᱱ ᱠᱟᱱᱟ᱾ ᱱᱩᱭ ᱫᱚ ᱱᱚᱰᱮ ᱤᱭᱩᱯᱤ ᱠᱷᱚᱱᱟᱜ ᱦᱮᱡ ᱠᱟᱛᱮ ᱦᱟᱭᱫᱨᱟᱵᱟᱫ ᱨᱮ ᱫᱚᱠᱟᱱᱮ ᱠᱷᱩᱞᱟᱹᱣ ᱠᱟᱫᱟ᱾ ᱧᱮᱞ ᱯᱮ, ᱤᱭᱩᱯᱤ ᱠᱷᱚᱱᱟᱜ᱾ ᱛᱟᱦᱚᱞᱮ ᱱᱚᱛᱮ ᱢᱟᱱᱮ ᱵᱟᱦᱨᱮ ᱫᱤᱥᱚᱢ ᱦᱚᱲ ᱦᱚᱸ, ᱢᱟᱱᱮ ᱮᱴᱟᱜ ᱮᱴᱟᱜ ᱫᱤᱥᱚᱢ ᱡᱮᱢᱚᱱ ᱳᱭᱮᱥᱴ ᱵᱮᱝᱜᱚᱞ ᱠᱷᱚᱱ, ᱩᱲᱤᱥᱥᱟ ᱠᱷᱚᱱ, ᱨᱟᱡᱚᱥᱛᱷᱟᱱ ᱠᱷᱚᱱ, ᱜᱚᱴᱟ ᱠᱷᱚᱱᱟᱜ ᱜᱮ ᱦᱚᱲ ᱦᱮᱡ ᱠᱟᱛᱮ ᱱᱟᱱᱟ ᱨᱚᱠᱚᱢ ᱫᱚᱠᱟᱱ ᱠᱚ ᱠᱷᱩᱞᱟᱹᱣ ᱠᱟᱫᱟ ᱠᱚ᱾ हाँ, बना दीजिए वो। नाम बोलो। सोरेन। 43 915। फोन आ गया। कंपनी का कैसे रहता है? दिमाग खराब होता है। ᱱᱚᱜᱼᱚᱭ ᱵᱤᱞ ᱵᱮᱱᱟᱣ ᱠᱟᱛᱮ ᱮᱢᱟᱫ ᱞᱤᱧᱟᱹ᱾ ᱛᱚ ᱚᱱᱟ ᱢᱮᱥᱤᱱ ᱨᱮᱱᱟᱜ ᱫᱟᱢ ᱦᱩᱭᱩᱜ ᱠᱟᱱᱟ 6500 ᱴᱟᱠᱟ ᱛᱮᱞᱤᱧ ᱦᱟᱛᱟᱣ ᱮᱫᱟ᱾ ᱛᱚ ᱚᱠᱟ ᱞᱮᱠᱟᱱ ᱢᱮᱥᱤᱱ ᱠᱟᱱᱟ, ᱯᱮᱠ ᱠᱷᱚᱱᱟᱜ ᱵᱚᱱ ᱞᱟᱲᱟ ᱞᱮᱜᱮ, ᱛᱟᱨᱯᱚᱨᱮ ᱵᱚᱱ ᱧᱮᱞᱟ᱾ ᱢᱤᱫ ᱫᱷᱟᱣ ᱠᱟᱛᱮ ᱤᱫᱤ᱾ तो ये अच्छा है। ये है और ये कौन सा ये का है? वो लकड़ी रहता है, पूरा लकड़ी का रहता है। अच्छा है। हाँ, अच्छा रहता है। कंपनी का है वो, हेमा कंपनी का है वो। ᱦᱟᱱᱟ ᱟᱹᱜᱩᱭ ᱢᱮᱥᱮ, ᱦᱟᱱᱟ ᱨᱮᱱᱟᱜ ᱳᱡᱚᱱ ᱞᱟᱝ ᱧᱮᱞᱟ, ᱛᱤᱱᱟᱹᱜ ᱠᱟ ᱵᱷᱟᱨ ᱜᱮᱭᱟ᱾ ᱱᱤᱭᱟᱹ ᱦᱟᱱᱟᱴᱟᱜ, ᱚᱠᱟᱴᱟᱜ ᱯᱳᱭᱞᱳ ᱞᱟᱝ ᱥᱟᱵ ᱞᱮᱫ᱾ ᱦᱳᱭ᱾ ये भी सब एक ही रहता है। सब एक ही होता है। ᱱᱚᱣᱟ ᱫᱚ ᱚᱱᱛᱮ ᱫᱚᱦᱚ ᱠᱟᱜ᱾ कौन सा? ये वाला? ये वाला। ᱚᱱᱟ ᱠᱚ ᱠᱳᱢᱯᱟᱱᱤ᱾ ᱚᱱᱟᱜᱮ ᱵᱷᱟᱜᱮᱭᱟ, ᱚᱱᱟ ᱤᱭᱟᱹᱴᱟᱜ, ᱴᱮᱵᱤᱞ ᱴᱟᱜ᱾ ये प्लाई है ना, ये प्लाई निकल जाता है फिर बाद में। वो ना तो वही रहता है। ᱚᱱᱟᱜᱮ ᱠᱩᱥᱤᱭᱟᱜ ᱛᱟᱹᱞᱤᱧᱟ᱾ ᱱᱚᱣᱟ ᱠᱚᱫᱚ ᱡᱷᱚᱛᱚ ᱞᱟᱦᱟ ᱨᱮᱱᱟᱜ ᱰᱤᱡᱟᱭᱤᱱ, ᱦᱚᱸᱜᱼᱚ ᱱᱟ᱾ ᱱᱤᱛᱚᱜ ᱫᱚ ᱦᱚᱸᱜᱼᱚ ᱱᱚᱝᱠᱟᱱ ᱰᱤᱡᱟᱭᱤᱱ ᱠᱚᱜᱮ ᱢᱮᱱᱟᱜᱼᱟ᱾ ᱟᱨ ᱦᱚᱸᱜᱼᱚ ᱱᱟ ᱤᱭᱟᱹ ᱫᱚ ᱚᱠᱟᱭᱮᱱ ᱛᱟᱞᱟᱝᱟ, ᱥᱴᱮᱱᱰ? ᱥᱴᱮᱱᱰ ᱫᱚ ᱦᱟᱸᱜ ᱥᱮᱴ ᱠᱟᱛᱮᱫ ᱮᱢᱟ ᱞᱟᱝᱟᱭ᱾ ᱱᱚᱣᱟ ᱫᱚ ᱩᱥᱟ ᱠᱳᱢᱯᱟᱱᱤ ᱨᱮᱱᱟᱜ ᱠᱟᱱᱟ᱾ ᱱᱤᱭᱟᱹ ᱚᱠᱟᱴᱟᱜ ᱥᱮᱴ ᱠᱟᱛᱮ ᱮᱢᱟ? ᱦᱳᱭ, ᱚᱱᱟ ᱥᱟᱞᱟᱜ ᱛᱮ ᱥᱮᱴ ᱠᱟᱛᱮ᱾ ᱯᱩᱨᱟᱹ ᱴᱮᱵᱤᱞ ᱜᱮᱛᱚ ᱞᱟᱹᱭ ᱫᱟ, ᱪᱮᱫ ᱜᱮ? ᱴᱮᱵᱤᱞ, ᱱᱚᱣᱟ ᱥᱴᱮᱱᱰ ᱠᱚ ᱢᱮᱥᱟ ᱠᱟᱛᱮ ᱯᱩᱨᱟᱹ ᱥᱮᱴ ᱠᱟᱛᱮ ᱮᱢᱟ ᱞᱟᱝᱟ᱾ ᱫᱚᱠᱟᱱ ᱦᱩᱰᱤᱧ ᱦᱩᱰᱤᱧ ᱜᱮ ᱨᱮᱦᱚᱸ, ᱠᱤᱱᱛᱩ ᱡᱷᱚᱛᱚ ᱨᱚᱠᱚᱢ ᱢᱮᱥᱤᱱ ᱜᱮ ᱫᱚᱦᱚ ᱟᱠᱟᱫᱟᱭ᱾ ᱜᱚᱴᱟ ᱜᱮ ᱱᱚᱜᱼᱚ ᱱᱟ, ᱚᱱᱟ ᱠᱚᱨᱮ, ᱦᱟᱱᱟ ᱠᱚᱨᱮ ᱜᱚᱴᱟ ᱜᱮ ᱢᱮᱱᱟᱜᱼᱟ, ᱧᱮᱞ ᱯᱮ᱾ ᱠᱷᱩᱵ ᱵᱷᱟᱜᱮ᱾ ᱫᱮᱠᱷᱤ, ᱯᱷᱟᱭᱱᱟᱞᱤ 6500 ᱛᱮᱞᱤᱧ ᱦᱟᱛᱟᱣ ᱠᱟᱫᱟ ᱢᱮᱥᱤᱱ, ᱥᱮᱴ ᱠᱟᱛᱮ ᱮᱢᱟ ᱞᱤᱧᱟᱭ᱾ ᱠᱟᱹᱡ ᱴᱟᱭᱤᱢ ᱞᱟᱜᱟᱜᱼᱟ, ᱥᱮᱴ ᱞᱮᱱᱜᱮ, ᱛᱟᱨᱯᱚᱨᱮᱧ ᱫᱮᱠᱷᱟᱣ ᱟᱯᱮ ᱠᱟᱱᱟ᱾ ᱱᱚᱜᱼᱚᱭ ᱛᱟᱨᱟ ᱱᱚᱣᱟ ᱫᱚᱠᱟᱱ, ᱱᱚᱣᱟ ᱫᱚᱠᱟᱱ ᱨᱮᱱᱟᱜ ᱧᱩᱛᱩᱢ ᱦᱩᱭᱩᱜ ᱠᱟᱱᱟ ᱫᱤᱵᱷᱤᱭᱟ ᱥᱳᱭᱤᱝ ᱢᱮᱥᱤᱱ᱾ ᱟᱫᱷᱟ ᱯᱷᱤᱴᱤᱝ ᱠᱟᱱᱟ, ᱟᱨᱦᱚᱸ ᱟᱫᱷᱟ ᱵᱟᱹᱠᱤ ᱢᱮᱱᱟᱜ ᱜᱮᱭᱟ᱾ ᱜᱟᱛᱮ ᱠᱚ, ᱦᱟᱱᱟ ᱫᱚᱠᱟᱱ ᱚᱲᱟᱜ ᱠᱷᱚᱱᱟᱜ ᱱᱤᱛᱚᱜ ᱫᱚ ᱱᱚᱣᱟ ᱳᱣᱟᱨᱠᱥᱚᱯ ᱫᱚᱠᱟᱱ ᱛᱮᱞᱮ ᱦᱮᱡ ᱮᱱᱟ᱾ ᱱᱚᱜᱼᱚᱭ ᱛᱟᱨᱟ ᱰᱟᱵᱵᱟ ᱯᱮ ᱧᱮᱞ ᱧᱟᱢᱮᱫ ᱫᱚ, ᱱᱚᱣᱟ ᱜᱮ ᱱᱟᱣᱟ ᱢᱮᱥᱤᱱ ᱠᱟᱱᱟ᱾ ᱱᱚᱣᱟ ᱰᱟᱵᱵᱟᱭ ᱨᱟᱲᱟ ᱞᱮᱠᱷᱟᱱ ᱜᱮ ᱱᱚᱣᱟ ᱵᱷᱤᱛᱤᱨ ᱨᱮ ᱢᱮᱥᱤᱱ ᱢᱮᱱᱟᱜᱼᱟ᱾ ᱫᱮᱠᱷᱤ ᱚᱠᱟ ᱞᱮᱠᱟᱱ ᱢᱮᱥᱤᱱ ᱠᱟᱱᱟ, ᱥᱮᱴ ᱠᱟᱛᱮᱫ ᱮᱢᱟ ᱞᱤᱧᱟᱭ᱾ ᱥᱮᱴ ᱛᱮ ᱠᱟᱹᱴᱤᱡ ᱴᱟᱭᱤᱢ ᱞᱟᱜᱟᱜᱼᱟ, ᱛᱚᱵᱮ ᱵᱚᱱ ᱚᱯᱮᱠᱠᱷᱟ ᱦᱟᱛᱟᱲᱟ᱾ हाँ बेटा, हाँ, చెప్పు बेटा। ये మన మల్లాపూర్ ఊరు. ఊరు. నేను 2 గంటలకు వస్తాను. ᱯᱷᱤᱴᱤᱝ ᱮᱫ ᱜᱮᱭᱟ ᱠᱚ ᱮᱠᱷᱚᱱᱳ ᱯᱚᱨᱡᱚᱱᱛᱚ, ᱟᱹᱣᱨᱤ ᱠᱚ ᱯᱷᱤᱴᱤᱝ ᱦᱩᱭᱟ᱾ ᱯᱷᱤᱴᱤᱝ ᱦᱩᱭ ᱞᱮᱱ ᱜᱮᱠᱚ, ᱛᱟᱨᱯᱚᱨᱮᱧ ᱫᱮᱠᱷᱟᱣ ᱟᱵᱚᱱᱟ᱾ हाँ, सर, सर। हाँ, ठीक है। ᱥᱮᱥᱢᱮᱥ ᱢᱮᱥᱤᱱ ᱯᱷᱤᱴᱤᱝ ᱦᱩᱭᱮᱱᱟ᱾ ᱟᱞᱮᱭᱟᱜ ᱢᱮᱥᱤᱱ ᱯᱮᱠᱤᱝ ᱠᱚᱢᱯᱞᱤᱴ ᱮᱱᱟ᱾ ᱱᱤᱛᱚᱜ ᱫᱚ ᱜᱟᱹᱰᱤ ᱨᱮᱞᱮ ᱞᱟᱫᱮ ᱞᱮ ᱛᱮᱞᱮ ᱤᱫᱤᱭᱟ᱾ ᱛᱮᱦᱮᱧ ᱫᱚ ᱱᱟᱣᱟ ᱫᱚᱨᱡᱤ ᱵᱟᱞᱟᱭ ᱫᱩᱲᱩᱵ ᱮᱱᱟᱭ᱾ ᱛᱤᱱᱟᱹᱜ ᱮ ᱥᱮᱞᱟᱭᱟᱭ ᱧᱮᱞᱮᱭᱟᱹᱧ᱾ ᱫᱮᱠᱷᱤ ᱚᱠᱟ ᱞᱮᱠᱟᱭ ᱴᱨᱮᱱᱤᱝ ᱠᱟᱱᱟᱭ᱾ ᱵᱟᱹᱧ ᱵᱮᱨᱮᱫ ᱫᱟᱲᱮᱭᱟᱜ ᱠᱟᱱᱟ᱾ ᱦᱮᱸ, ᱢᱚᱴᱟᱢᱩᱴᱤ ᱵᱷᱟᱜᱤ ᱜᱮᱢ ᱥᱮᱬᱟ ᱟᱠᱟᱫᱟ ᱴᱨᱮᱱᱤᱝ ᱨᱮ᱾ ᱢᱮᱥᱤᱱ ᱞᱮᱵᱮᱫ ᱵᱟᱭ ᱜᱟᱱ ᱮᱫᱟᱭ᱾ ᱦᱟᱯᱮ, ᱟᱥᱛᱮ, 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 ᱦᱟᱞᱠᱟ, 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 ᱦᱟᱞᱠᱟ᱾ ᱱᱚᱝᱠᱟ ᱛᱮ ᱯᱮᱱᱴ ᱮᱢ ᱥᱤᱞᱟᱹᱭᱟᱹᱧᱟ, ᱦᱩᱭ ᱠᱟᱱᱟ᱾ ᱩᱞᱴᱟᱹ ᱛᱮ ᱦᱟᱱᱮ ᱵᱷᱮᱨ ᱵᱷᱮᱨ ᱢᱮᱥᱤᱱ ᱮ ᱟᱹᱪᱩᱨ ᱦᱚᱪᱚᱭᱮᱱᱟ ᱟᱨ ᱠᱷᱩᱜ ᱠᱟᱱᱟᱭ ᱚᱠᱟ ᱞᱮᱠᱟ᱾ ᱥᱤᱞᱟᱹᱭ ᱪᱮᱥᱴᱟᱭᱤᱧ ᱦᱟᱯᱮ ᱥᱮ᱾ ᱜᱟᱛᱮ ᱠᱚ, ᱥᱮᱥᱢᱮᱥ ᱨᱩᱢ ᱞᱮ ᱟᱹᱜᱩ ᱠᱮᱜᱼᱟ᱾ ᱱᱚᱜᱼᱚᱭ ᱯᱷᱤᱴᱤᱝ ᱩᱛᱟᱹᱨ ᱟᱠᱟᱫᱟᱹᱧ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ᱾ ᱢᱚᱴᱟᱢᱩᱴᱤ ᱵᱷᱟᱜᱤ ᱜᱮ᱾ ᱱᱤᱛᱚᱜ ᱫᱚ ᱫᱚᱨᱡᱤ ᱠᱟᱹᱴᱤᱡ ᱤᱧ ᱵᱮᱱᱟᱣᱟ, ᱚᱠᱟ ᱞᱮᱠᱟ ᱥᱤᱞᱟᱹᱭ ᱦᱩᱭᱩᱜᱼᱟ᱾ ᱞᱮᱵᱮᱫ ᱜᱮ ᱵᱟᱹᱧ ᱜᱟᱱᱮᱫ ᱫᱚ᱾ ᱦᱚᱸ, ᱢᱚᱴᱟᱢᱩᱴᱤ ᱯᱨᱮᱠᱴᱤᱥ ᱫᱚᱨᱠᱟᱨ ᱛᱟᱦᱮᱱᱟ, ᱛᱚᱵᱮ ᱮᱱᱟ ᱱᱚᱰᱮ ᱞᱮᱵᱮᱫ ᱜᱟᱱᱟ, ᱵᱟᱝᱠᱷᱟᱱ ᱩᱞᱴᱟᱹ ᱛᱮ ᱢᱮᱥᱤᱱ ᱟᱹᱪᱩᱨᱚᱜᱼᱟ᱾ ᱥᱤᱞᱟ ᱨᱮᱱᱟᱜ ᱠᱟᱱᱟ ᱱᱚᱣᱟ ᱫᱚ᱾ ᱴᱳᱴᱟᱞ ᱵᱟᱡᱟᱣᱮᱱ ᱛᱟᱞᱮᱭᱟ 6500, ᱟᱨ ᱢᱤᱫᱴᱟᱝ ᱠᱟᱹᱪᱤ ᱠᱚ ᱮᱢᱟᱜ ᱞᱮᱭᱟ, ᱢᱟᱱᱮ ᱡᱩᱞᱩᱯ, ᱚᱱᱟ ᱢᱮᱥᱟ ᱠᱟᱛᱮ ᱢᱚᱴᱟᱢᱩᱴᱤ 6700 ᱴᱟᱠᱟ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧ ᱫᱚ ᱢᱤᱫᱴᱟᱝ ᱱᱟᱣᱟ ᱡᱤᱱᱤᱥ ᱞᱮ ᱠᱤᱨᱤᱧ ᱠᱮᱫᱟ᱾ ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱮᱥᱤ ᱵᱮᱥᱤ ᱥᱟᱯᱳᱨᱴᱤᱝ ᱛᱟᱵᱚᱱ ᱯᱮ, ᱡᱮᱢᱚᱱ ᱱᱟᱣᱟ ᱱᱟᱣᱟ ᱵᱷᱤᱰᱤᱭᱳ ᱟᱨᱦᱚᱸᱧ ᱟᱹᱜᱩ ᱫᱟᱲᱮᱭᱟᱜ ᱢᱟ᱾ ᱟᱯᱮᱭᱟᱜ ᱥᱟᱯᱳᱨᱴ ᱪᱷᱟᱲᱟ ᱪᱮᱫ ᱦᱚᱸ ᱵᱟᱝ ᱦᱩᱭᱩᱜᱼᱟ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧᱠᱟᱨ ᱢᱚᱛᱚᱱ ᱵᱤᱫᱟᱹᱭ ᱦᱟᱛᱟᱣ ᱮᱫᱟ᱾ ᱟᱭᱢᱟ ᱥᱟᱨᱦᱟᱣ, ᱡᱚᱦᱟᱨ, ᱵᱟᱭ ᱵᱟᱭ᱾